ᱢᱚᱭᱩᱨᱵᱷᱚᱸᱡᱽ ᱨᱟᱡᱽᱡᱚ᱾ ᱢᱚᱭᱩᱨᱵᱷᱚᱸᱡᱽ ᱨᱟᱡᱽᱡᱚ ᱫᱚ ᱟᱹᱰᱤ ᱢᱟᱨᱟᱝ ᱨᱟᱡᱽᱡᱚ ᱛᱟᱦᱮᱸ ᱠᱟᱱᱟ, ᱡᱟᱦᱟᱸ ᱯᱩᱨᱩᱵ ᱱᱟᱠᱷᱟ ᱨᱮ ᱱᱤᱲᱜᱤᱨᱤ, ᱯᱚᱥᱪᱤᱢ ᱱᱟᱠᱷᱟ ᱨᱮ ᱥᱤᱝᱵᱷᱩᱢ, ᱩᱛᱛᱚᱨ ᱱᱟᱠᱷᱟ ᱨᱮ ᱢᱟᱱᱵᱷᱩᱢ ᱟᱨ ᱫᱚᱠᱷᱤᱱ ᱱᱟᱠᱷᱟ ᱨᱮ ᱠᱮᱣᱚᱱᱡᱷᱚᱨ ᱛᱟᱦᱮᱸ ᱠᱟᱱᱟ᱾ ᱩᱱᱟᱹᱜ ᱢᱟᱨᱟᱝ ᱨᱟᱡᱽᱡᱚ ᱛᱮᱦᱮᱧ ᱡᱤᱞᱟ ᱛᱮᱠᱚ ᱵᱚᱫᱚᱞ ᱟᱠᱟᱫᱼᱟ᱾ ᱢᱚᱭᱩᱨᱵᱷᱚᱸᱡᱽ ᱨᱮᱱᱟᱜ ᱵᱷᱟᱥᱟ, ᱥᱚᱝᱥᱠᱨᱤᱛᱤ, ᱡᱟᱹᱛᱤ, ᱥᱟᱶᱛᱟ ᱵᱟᱧᱪᱟᱣ ᱫᱚᱦᱚ ᱞᱟᱹᱜᱤᱫ ᱛᱮ ᱟᱹᱰᱤ ᱟᱭᱢᱟ ᱟᱹᱫᱤᱵᱟᱹᱥᱤ ᱠᱚ ᱡᱤᱣᱤ ᱠᱚ ᱟᱞᱟᱭ ᱟᱠᱟᱫᱼᱟ᱾ ᱵᱷᱚᱸᱡᱽ ᱫᱤᱥᱚᱢ ᱦᱚᱲ ᱫᱚ ᱳᱰᱤᱥᱟ ᱥᱟᱞᱟᱜ ᱢᱮᱥᱟᱜ ᱯᱷᱮᱵᱚᱨ ᱨᱮ ᱵᱟᱠᱚ ᱛᱟᱦᱮᱸ ᱠᱟᱱᱟ᱾ ᱢᱚᱭᱩᱨᱵᱷᱚᱸᱡᱽ ᱫᱚ ᱢᱤᱫᱴᱟᱝ ᱤᱱᱰᱤᱯᱮᱱᱰᱮᱱᱴ ᱞᱮᱠᱟᱛᱮ ᱛᱟᱦᱮᱱ ᱢᱟ, ᱢᱚᱭᱩᱨᱵᱷᱚᱸᱡᱽ ᱫᱚ ᱢᱤᱫᱴᱟᱝ ᱨᱟᱡᱽᱡᱚ ᱞᱮᱠᱟᱛᱮ ᱛᱟᱦᱮᱱ ᱢᱟ, ᱱᱚᱣᱟ ᱠᱷᱚᱡᱽ ᱠᱚ ᱫᱚᱦᱚ ᱞᱟᱜ᱾ ᱪᱮᱫᱟᱜ ᱥᱮ ᱢᱚᱭᱩᱨᱵᱷᱚᱸᱡᱽ ᱨᱮᱱᱟᱜ ᱵᱷᱟᱥᱟ, ᱥᱚᱝᱥᱠᱨᱤᱛᱤ ᱛᱤᱥ ᱨᱮᱦᱚᱸ ᱳᱰᱤᱥᱟ ᱨᱮᱱᱟᱜ ᱠᱟᱞᱪᱟᱨ ᱫᱚ ᱵᱟᱝ ᱠᱟᱱᱟ᱾ ᱚᱱᱟ ᱞᱟᱹᱜᱤᱫ ᱛᱮ ᱵᱷᱟᱥᱟ, ᱥᱚᱝᱥᱠᱨᱤᱛᱤ, ᱡᱟᱹᱛᱤ, ᱥᱟᱶᱛᱟ, ᱯᱚᱨᱚᱢᱯᱚᱨᱟ, ᱨᱤᱛᱤ ᱱᱤᱛᱤ ᱵᱟᱧᱪᱟᱣ ᱫᱚᱦᱚ ᱞᱟᱹᱜᱤᱫ ᱛᱮ ᱟᱠᱚ ᱯᱨᱚᱴᱮᱥᱴ ᱞᱟᱜᱼᱟ ᱠᱚ, ᱢᱮᱱᱠᱷᱟᱱ ᱪᱮᱫ ᱠᱚ ᱧᱟᱢ ᱞᱟᱜᱼᱟ? ᱵᱟᱱᱫᱩᱠ ᱨᱮᱭᱟᱜ ᱜᱩᱞᱤ᱾ ᱢᱚᱭᱩᱨᱵᱷᱚᱸᱡᱽ ᱨᱟᱡᱽ ᱠᱷᱚᱡᱽ ᱨᱮᱱᱟᱜ ᱯᱩᱭᱞᱩ ᱜᱩᱞᱤ ᱠᱟᱱᱰ ᱫᱚ ᱥᱟᱹᱨᱟᱹᱭᱠᱮᱞᱟ ᱨᱮ ᱦᱩᱭ ᱞᱮᱱᱟ, ᱛᱟᱭᱚᱢ ᱜᱩᱸᱰᱩᱨᱤᱭᱟᱹ ᱥᱟᱶᱛᱮ ᱟᱭᱢᱟ ᱴᱚᱴᱷᱟ ᱠᱚᱨᱮ ᱦᱩᱭ ᱞᱮᱱᱟ᱾ ᱢᱚᱭᱩᱨᱵᱷᱚᱸᱡᱽ ᱨᱮᱱᱟᱜ ᱴᱟᱠᱟ ᱛᱮ ᱳᱰᱤᱥᱟ ᱨᱮᱱᱟᱜ ᱯᱨᱚᱛᱷᱚᱢ ᱠᱚᱞᱮᱡᱽ ᱨᱮᱵᱷᱮᱱᱥᱟ ᱠᱚᱞᱮᱡᱽ ᱵᱮᱱᱟᱣ ᱞᱮᱱᱟ᱾ ᱢᱚᱭᱩᱨᱵᱷᱚᱸᱡᱽ ᱨᱮᱱᱟᱜ ᱴᱟᱠᱟ ᱛᱮ ᱳᱰᱤᱥᱟ ᱨᱮᱱᱟᱜ ᱯᱨᱚᱛᱷᱚᱢ ᱵᱤᱥᱥᱚᱵᱤᱫᱽᱫᱟᱞᱚᱭ ᱩᱛᱠᱚᱞ ᱵᱤᱥᱥᱚᱵᱤᱫᱽᱫᱟᱞᱚᱭ ᱵᱮᱱᱟᱣ ᱞᱮᱱᱟ᱾ ᱢᱚᱭᱩᱨᱵᱷᱚᱸᱡᱽ ᱨᱮᱱᱟᱜ ᱴᱟᱠᱟ ᱛᱮ ᱳᱰᱤᱥᱟ ᱨᱮᱱᱟᱜ ᱯᱨᱚᱛᱷᱚᱢ ᱢᱮᱰᱤᱠᱮᱞ ᱠᱚᱞᱮᱡᱽ ᱥᱨᱤᱨᱟᱢ ᱪᱚᱸᱫᱽᱨᱚ ᱵᱷᱚᱸᱡᱽ ᱫᱮᱣ ᱢᱮᱰᱤᱠᱮᱞ ᱠᱚᱞᱮᱡᱽ ᱵᱮᱱᱟᱣ ᱞᱮᱱᱟ᱾ ᱢᱮᱱᱠᱷᱟᱱ ᱚᱱᱟ ᱵᱚᱫᱚᱞ ᱛᱮ ᱢᱚᱭᱩᱨᱵᱷᱚᱸᱡᱽ ᱫᱚ ᱪᱮᱫ ᱦᱚᱸ ᱵᱟᱭ ᱧᱟᱢ ᱟᱠᱟᱫᱼᱟ᱾ ᱧᱟᱢ ᱟᱠᱟᱫ ᱪᱮᱫ? ᱵᱟᱱᱫᱩᱠ ᱨᱮᱭᱟᱜ ᱜᱩᱞᱤ ᱧᱟᱢ ᱟᱠᱟᱫᱼᱟᱭ᱾ ᱟᱨ ᱜᱩᱸᱰᱩᱨᱤᱭᱟᱹ ᱛᱩᱯᱩᱫ ᱴᱟᱺᱰᱤ ᱨᱮᱱᱟᱜ ᱱᱟᱜᱟᱢ ᱫᱚ ᱥᱚᱨᱠᱟᱨᱮ ᱩᱠᱩ ᱟᱠᱟᱫ᱾ ᱟᱡ ᱵᱷᱟᱹᱜᱤ ᱥᱟᱺᱦᱤᱡ ᱮ ᱵᱟᱲᱟᱭᱟ᱾ ᱱᱚᱣᱟ ᱦᱚᱲ ᱠᱚ ᱵᱟᱲᱟᱭ ᱞᱮᱠᱷᱟᱱ ᱫᱩᱣᱲᱟᱹ ᱢᱚᱢᱮᱴ ᱠᱚ ᱮᱦᱚᱵᱟ, ᱚᱱᱟ ᱞᱟᱹᱜᱤᱫ ᱛᱮ ᱱᱚᱣᱟ ᱱᱟᱜᱟᱢ ᱫᱚᱭ ᱩᱠᱩ ᱟᱠᱟᱫ᱾ ᱛᱮᱦᱮᱧ ᱟᱵᱚ ᱡᱟᱹᱛᱤ ᱥᱟᱶᱛᱟ ᱠᱷᱟᱹᱛᱤᱨ ᱡᱟᱦᱟᱸᱭ ᱠᱚ ᱡᱤᱣᱤ ᱠᱚ ᱟᱞᱟᱭ ᱟᱠᱟᱫ, ᱩᱱᱠᱩᱣᱟᱜ ᱵᱚᱞᱤᱫᱟᱱ ᱛᱤᱥ ᱨᱮᱦᱚᱸ ᱵᱮᱠᱟᱨ ᱛᱮ ᱵᱟᱝ ᱪᱟᱞᱟᱜᱼᱟ᱾ ᱟᱨ ᱢᱤᱫ ᱫᱷᱟᱣ ᱜᱩᱸᱰᱩᱨᱤᱭᱟᱹ ᱥᱚᱦᱤᱫ ᱠᱚ ᱞᱟᱹᱜᱤᱫ ᱛᱮ, ᱢᱚᱭᱩᱨᱵᱷᱚᱸᱡᱽ ᱨᱟᱡᱽ ᱞᱟᱹᱜᱤᱫ ᱛᱮ, ᱟᱵᱚᱣᱟᱜ ᱡᱟᱹᱛᱤ ᱥᱟᱶᱛᱟ ᱵᱷᱟᱥᱟ ᱥᱚᱝᱥᱠᱨᱤᱛᱤ ᱵᱟᱧᱪᱟᱣ ᱫᱚᱦᱚ ᱞᱟᱹᱜᱤᱫ ᱛᱮ ᱥᱩᱠᱞᱟᱞ ᱢᱟᱨᱰᱤᱭᱟᱜ ᱱᱮᱛᱨᱩᱛᱛᱚ ᱛᱮ ᱢᱤᱫᱴᱟᱝ ᱢᱟᱨᱟᱝ ᱦᱩᱞ ᱮᱦᱚᱵ ᱟᱠᱟᱱᱟ᱾ ᱱᱚᱣᱟ ᱦᱩᱞ ᱨᱮ ᱥᱟᱱᱟᱢ ᱢᱚᱭᱩᱨᱵᱷᱚᱸᱡᱽ ᱵᱟᱹᱥᱤ ᱠᱚᱵᱚᱱ ᱥᱮᱞᱮᱫᱚᱜ ᱢᱟ᱾ ᱵᱟᱹᱭᱨᱤ ᱥᱟᱞᱟᱜ ᱞᱟᱹᱲᱦᱟᱹᱭ ᱜᱮᱛᱚ ᱥᱚᱨᱮᱱ ᱠᱚᱣᱟᱜ ᱱᱤᱛᱤ, ᱩᱱᱠᱩ ᱛᱩᱞᱩᱡ ᱜᱮ ᱛᱩᱯᱩᱫ ᱴᱟᱺᱰᱤ ᱨᱮ ᱯᱟᱥᱠᱟ ᱥᱟᱫᱚᱢ ᱦᱟᱹᱛᱤ᱾ ᱮᱱᱮᱡ ᱥᱮᱨᱮᱧ ᱨᱮ ᱯᱟᱹᱨᱩᱠᱷᱤᱭᱟᱹ ᱩᱱᱤᱜᱮ ᱨᱩᱥᱤᱠᱟ ᱴᱩᱰᱩ, ᱥᱩᱞᱩᱠ ᱥᱮᱸᱫᱽᱨᱟ ᱞᱟᱹᱜᱤᱫ ᱫᱟᱬᱟᱱ ᱠᱟᱱᱟᱭ ᱜᱟᱰᱟ ᱢᱩᱰᱩ᱾ ᱵᱮᱥ ᱵᱮᱥᱮ ᱮᱨᱟ ᱦᱟᱱᱟ ᱩᱱᱤᱜᱮ ᱦᱩᱭᱱᱟᱭ ᱵᱮᱥᱨᱟ, ᱮᱨᱟ ᱞᱟᱹᱜᱤᱫ ᱛᱮ ᱩᱱᱤ ᱫᱟᱬᱟᱱ ᱠᱟᱱᱟᱭ ᱵᱩᱨᱩ ᱡᱟᱛᱨᱟ᱾ ᱥᱟᱹᱜᱩᱱ ᱫᱤᱱ ᱨᱮ ᱢᱟᱨᱟᱝ ᱵᱩᱨᱩ ᱚᱨᱚᱝ ᱠᱮᱜᱼᱟᱭ ᱥᱟᱠᱷᱣᱟ, ᱚᱱᱟ ᱥᱟᱰᱮ ᱟᱸᱡᱚᱢ ᱛᱮᱜᱮ ᱫᱮᱵᱚᱱ ᱡᱩᱢᱤᱫᱚᱜᱼᱟ ᱵᱚᱭᱦᱟ᱾